ᱛᱚᱵᱮ ᱩᱱᱤ ᱯᱨᱚᱯᱷᱮᱥᱚᱨ ᱢᱚᱦᱟᱥᱚᱭ ᱟᱹᱰᱤ ᱟᱸᱴᱮ ᱱᱮᱦᱚᱨᱚᱜ ᱠᱟᱱ ᱤᱭᱟᱹᱛᱮ ᱯᱨᱤᱱᱥᱤᱯᱟᱞ ᱱᱚᱣᱟᱭ ᱢᱮᱱ ᱠᱮᱫᱟ, ᱴᱷᱤᱠ ᱜᱮᱭᱟ, ᱱᱩᱭ ᱜᱤᱫᱽᱨᱟᱹᱧ ᱟᱛᱟᱝ ᱮᱭᱟ, ᱱᱚᱜᱼᱚᱭ ᱥᱚᱢᱚᱭ ᱟᱹᱰᱤ ᱵᱟᱹᱱᱩᱜᱼᱟ, ᱛᱷᱚᱲᱟ ᱢᱟᱹᱦᱱᱟᱹ ᱜᱮ ᱥᱟᱨᱮᱡ ᱢᱮᱱᱟᱜᱼᱟ᱾ ᱟᱫᱚ ᱵᱤᱰᱟᱹᱣ ᱮᱢ ᱨᱮ ᱡᱩᱫᱤ ᱯᱷᱟᱨᱥᱴ ᱰᱤᱵᱷᱤᱡᱚᱱ ᱛᱮ ᱡᱩᱫᱤ ᱵᱟᱭ ᱯᱟᱥᱚᱜᱼᱟ, ᱮᱸᱰᱮᱠᱷᱟᱱ ᱟᱢᱟᱜ ᱱᱚᱣᱟ ᱠᱟᱹᱢᱤᱧ ᱨᱟᱹᱯᱩᱫ ᱛᱟᱢᱟ᱾ ᱟᱫᱚ ᱛᱤᱱ ᱢᱟᱨᱟᱝ ᱵᱤᱰᱟᱹᱣ ᱮ ᱯᱟᱲᱟᱣ ᱞᱮᱱᱟ ᱩᱱᱤ ᱯᱨᱚᱯᱷᱮᱥᱚᱨ, ᱟᱭᱟᱜ ᱠᱟᱹᱢᱤ ᱠᱷᱚᱱᱮ ᱪᱷᱩᱴᱟᱹᱣ ᱮᱭᱟ, ᱵᱟᱭ ᱯᱟᱥ ᱞᱮᱱᱠᱷᱟᱱ, ᱚᱱᱟ ᱯᱷᱟᱨᱥᱴ ᱰᱤᱵᱷᱤᱡᱚᱱ ᱛᱮ᱾ ᱟᱫᱚ ᱩᱱᱤ ᱯᱨᱚᱯᱷᱮᱥᱚᱨ ᱢᱚᱦᱟᱥᱚᱭ ᱜᱚᱜ ᱠᱮᱫᱟᱭ᱾ ᱤᱧ ᱠᱷᱟᱱ ᱫᱚ ᱯᱟᱥᱮᱡ ᱚᱦᱚᱧ ᱜᱚᱜ ᱞᱮᱭᱟ᱾ ᱟᱫᱚ ᱩᱱᱤ ᱯᱨᱚᱯᱷᱮᱥᱚᱨ ᱢᱚᱦᱟᱥᱚᱭ ᱜᱚᱜ ᱠᱮᱫᱟ, ᱴᱷᱤᱠ ᱜᱮᱭᱟ, ᱤᱧ ᱜᱚᱜ ᱮᱫ ᱢᱮ᱾ ᱟᱨ ᱮᱰᱢᱤᱥᱚᱱ ᱮ ᱦᱟᱛᱟᱣ ᱠᱮᱫᱟ᱾ ᱟᱨ ᱟᱹᱰᱤ ᱠᱩᱨᱩᱢᱩᱴᱩ ᱛᱮ ᱫᱨᱤᱲᱚ ᱢᱚᱱᱮ ᱛᱮ ᱥᱮᱨᱟᱯ ᱥᱟᱦᱮᱵ ᱫᱚ ᱞᱟᱹᱜᱤᱫ ᱯᱟᱲᱟᱣ ᱮᱱᱟᱭ ᱯᱟᱲᱦᱟᱣ ᱨᱮ᱾ ᱟᱨ ᱯᱟᱲᱦᱟᱣ ᱠᱮᱫᱟᱭ, ᱯᱟᱲᱦᱟᱣ ᱠᱮᱫᱟᱭ, ᱟᱨ ᱥᱚᱢᱚᱭ ᱠᱚᱢ ᱜᱮ ᱛᱟᱦᱮᱸ ᱠᱟᱱᱟ᱾ ᱵᱤᱰᱟᱹᱣ ᱠᱚ ᱚᱞ ᱠᱮᱫᱟ, ᱟᱨ ᱵᱤᱰᱟᱹᱣ ᱚᱞ ᱛᱟᱭᱱᱚᱢ ᱛᱤᱨᱮ ᱨᱮᱡᱟᱞᱴ ᱥᱩᱱᱟᱹᱱ ᱮᱱᱟ, ᱩᱱᱨᱮ ᱧᱮᱞ ᱞᱮᱱᱟ ᱠᱮᱨᱟᱯ ᱥᱟᱦᱮᱵᱟᱜ ᱧᱩᱛᱩᱢ ᱜᱮ 1 ᱱᱚᱢᱵᱚᱨ ᱨᱮ ᱨᱟᱠᱟᱵ ᱮᱱᱟ᱾ ᱯᱷᱟᱨᱥᱴ ᱰᱤᱵᱷᱤᱡᱚᱱ ᱛᱮ ᱯᱟᱥ ᱠᱮᱫᱟ᱾ ᱟᱨ ᱩᱱᱤ ᱯᱨᱚᱯᱷᱮᱥᱚᱨ ᱢᱚᱦᱟᱥᱚᱭ ᱫᱚ ᱡᱤᱣᱤ ᱨᱮ ᱫᱷᱩᱠ ᱫᱷᱩᱠ ᱮ ᱟᱹᱭᱠᱟᱹᱣᱮᱫ ᱠᱟᱱ ᱛᱟᱦᱮᱱᱟ᱾ ᱮᱱᱛᱮ ᱟᱡ ᱨᱮᱱ ᱮᱨᱟ ᱩᱨᱩ ᱠᱚ ᱛᱟᱦᱮᱸ ᱠᱟᱱᱟ, ᱮᱱᱛᱮ ᱩᱱᱤ ᱜᱤᱫᱽᱨᱟᱹ ᱠᱷᱟᱹᱛᱤᱨ ᱛᱮ ᱟᱭᱟᱜ ᱪᱟᱹᱠᱨᱤ ᱪᱟᱵᱟᱜ ᱠᱟᱱ ᱛᱟᱦᱮᱱᱟ, ᱵᱟᱭ ᱯᱟᱥ ᱞᱮᱠᱷᱟᱱ᱾ ᱟᱫᱚ ᱯᱟᱥ ᱠᱮᱫ ᱛᱮ ᱟᱹᱰᱤ ᱟᱸᱴᱮ ᱦᱩᱞᱟᱹᱥ ᱨᱟᱹᱥᱠᱟᱹᱭᱮᱱᱟ ᱩᱱᱤ ᱯᱨᱚᱯᱷᱮᱥᱚᱨ ᱢᱚᱦᱟᱥᱚᱭ ᱫᱚ᱾ ᱟᱨ ᱩᱱᱤ ᱯᱨᱚᱯᱷᱮᱥᱚᱨ ᱢᱚᱦᱟᱥᱚᱭᱟᱜ ᱧᱩᱛᱩᱢ ᱠᱟᱱ ᱜᱮᱭᱟ ᱦᱟᱱᱥ ᱯᱤᱴᱟᱨ ᱵᱮᱨᱮᱱᱥ ᱵᱮᱨᱮᱥᱚᱱ, ᱯᱟᱯᱟ ᱥᱟᱦᱮᱵ᱾ ᱟᱫᱚ ᱮᱸᱰᱮᱠᱷᱟᱱ ᱵᱚ ᱵᱩᱡᱷᱟᱹᱣᱟ ᱛᱤᱱᱟᱹᱜ ᱠᱤᱱ ᱦᱩᱰᱤᱧ ᱟᱨ ᱠᱤᱱ ᱞᱟᱹᱴᱩᱣᱟ᱾ ᱯᱟᱯᱟ ᱥᱟᱦᱮᱵ ᱫᱚ ᱯᱨᱚᱯᱷᱮᱥᱚᱨ ᱢᱚᱦᱟᱥᱚᱭ ᱛᱟᱦᱮᱸ ᱠᱟᱱᱟ ᱜᱚᱥᱱᱮᱨ ᱛᱷᱤᱭᱳᱞᱚᱡᱤᱠᱟᱞ ᱠᱚᱞᱮᱡᱽ ᱨᱮᱱ, ᱡᱟᱨᱢᱟᱱ ᱫᱤᱥᱚᱢ ᱨᱮ᱾ ᱟᱨ ᱚᱸᱰᱮᱱᱟᱜ ᱡᱟᱨᱢᱟᱱ ᱫᱤᱥᱚᱢ ᱨᱮᱜᱮ, ᱚᱱᱟ ᱠᱚᱞᱮᱡᱽ ᱨᱮᱜᱮ ᱠᱮᱨᱟᱯ ᱥᱟᱦᱮᱵ ᱫᱚ ᱯᱷᱟᱨᱥᱴ ᱰᱤᱵᱷᱤᱡᱚᱱ ᱮ ᱯᱟᱥ ᱠᱮᱫᱟ᱾ ᱯᱟᱥᱮᱱ ᱛᱮ ᱯᱟᱯᱟ ᱥᱟᱦᱮᱵ ᱦᱚᱸ ᱟᱹᱰᱤ ᱟᱸᱴᱮ ᱦᱩᱞᱟᱹᱥ ᱨᱟᱹᱥᱠᱟᱹᱭᱮᱱᱟ ᱟᱨ ᱵᱷᱚᱡᱽ ᱦᱚᱸᱭ ᱵᱷᱚᱡᱽ ᱩᱛᱟᱹᱨ ᱠᱮᱫᱟ᱾ ᱪᱮᱫ ᱞᱮᱠᱟ ᱪᱚ ᱩᱱᱤ ᱜᱤᱫᱽᱨᱟᱹ, ᱩᱱᱤ ᱠᱚᱲᱟ ᱨᱮ ᱢᱚᱱ ᱞᱟᱜᱟᱣᱮᱱ ᱛᱟᱭᱟ ᱟᱨ ᱩᱱ ᱢᱟᱨᱟᱝᱟᱜ ᱮ ᱟᱸᱜᱚᱪ ᱞᱮᱫᱟ᱾ ᱟᱨ ᱥᱟᱹᱨᱤᱜᱮ ᱠᱮᱨᱟᱯ ᱫᱚ ᱚᱱᱟᱧ ᱯᱩᱨᱟᱹᱣ ᱠᱮᱫᱟ᱾ ᱟᱨ ᱠᱚ ᱡᱚᱢ ᱧᱩᱭᱮᱱᱟ ᱯᱟᱯᱟ ᱥᱟᱦᱮᱵᱽ ᱴᱷᱮᱱ᱾ ᱟᱨ ᱩᱱ ᱦᱤᱞᱳᱜ ᱫᱚ ᱯᱟᱯᱟ ᱥᱟᱦᱮᱵᱽ ᱴᱷᱮᱱ ᱠᱷᱚᱱ ᱵᱤᱫᱟᱹᱭ ᱦᱟᱛᱟᱣᱮᱫ ᱠᱟᱱᱟ ᱵᱷᱟᱨᱚᱛ ᱫᱤᱥᱚᱢ ᱛᱮ ᱦᱤᱡᱩᱜ ᱞᱟᱹᱜᱤᱫ᱾ ᱤᱥᱥᱚᱨᱟᱜ ᱠᱟᱛᱷᱟ ᱠᱚ ᱞᱟᱹᱭ ᱡᱟᱦᱮᱨ ᱠᱚ ᱞᱟᱹᱜᱤᱫ᱾ ᱵᱟᱭ ᱵᱟᱰᱟᱭ ᱠᱟᱱ ᱛᱟᱦᱮᱱᱟ ᱚᱠᱟ ᱛᱮᱪᱚᱧ ᱪᱟᱞᱟᱜ ᱠᱟᱱ᱾ ᱟᱵᱚ ᱥᱟᱱᱛᱟᱲ ᱦᱚᱯᱚᱱ ᱠᱚ ᱢᱮᱱ ᱠᱟᱛᱮᱫ ᱫᱚ ᱵᱟᱭ ᱦᱤᱡᱩᱜ ᱠᱟᱱ ᱛᱟᱦᱮᱱᱟ᱾ ᱤᱥᱥᱚᱨᱟᱜ ᱠᱟᱛᱷᱟ ᱞᱟᱹᱭ ᱞᱟᱹᱜᱤᱫ ᱮ ᱦᱤᱡᱩᱜ ᱠᱟᱱ ᱛᱟᱦᱮᱱᱟ ᱡᱟᱦᱟᱸᱭ ᱠᱚᱴᱷᱮᱱ ᱜᱮ᱾ ᱟᱫᱚ ᱩᱱᱤ ᱪᱮᱫ ᱞᱮᱠᱟᱭ ᱦᱤᱡᱩᱜ ᱠᱟᱱ, ᱚᱱᱟ ᱫᱚ ᱟᱨᱦᱚᱸ ᱟᱹᱰᱤ ᱡᱮᱞᱮᱧ ᱜᱮᱭᱟ᱾ ᱮᱱᱛᱮᱫ ᱴᱟᱠᱟ ᱯᱚᱭᱥᱟ ᱵᱟᱹᱱᱩᱜᱼᱟ᱾ ᱱᱚᱝᱠᱟᱱᱟᱜ ᱫᱚᱥᱟ ᱨᱮ ᱯᱟᱲᱟᱣ ᱞᱮᱱᱟ, ᱡᱟᱞᱟ ᱯᱩᱨᱤ ᱨᱮᱠᱚ ᱪᱟᱰᱟᱣ ᱠᱟᱱ ᱛᱟᱦᱮᱱᱟ ᱠᱮᱨᱟᱯ ᱥᱟᱦᱮᱵᱽ᱾ ᱦᱤᱡᱩᱜ ᱦᱤᱡᱩᱜ ᱛᱮ ᱴᱟᱠᱟ ᱪᱟᱵᱟᱭᱮᱱ ᱛᱟᱭᱟ᱾ ᱫᱮᱡ ᱢᱟᱭ ᱫᱮᱡ ᱮᱱ, ᱯᱚᱭᱥᱟ ᱢᱟ ᱵᱟᱹᱱᱩᱜ ᱛᱟᱭ᱾ ᱩᱱᱨᱮ ᱩᱱᱠᱩ ᱪᱮᱠᱤᱝ ᱠᱟᱛᱮᱫ ᱩᱱᱤ ᱠᱚ ᱪᱮᱠᱤᱝ ᱧᱟᱢ ᱠᱮᱫᱮᱭᱟ ᱡᱟᱦᱟᱡᱽ ᱨᱮ, ᱡᱮ ᱱᱩᱭ ᱠᱚᱲᱟ ᱫᱚ ᱴᱤᱠᱤᱴ ᱵᱟᱹᱱᱩᱜ ᱛᱟᱭᱟ, ᱵᱟᱭ ᱠᱟᱴᱟᱣ ᱠᱟᱜᱼᱟ᱾ ᱟᱫᱚ ᱱᱮ ᱪᱟᱰᱮ ᱱᱮ ᱵᱟᱝ, ᱚᱱᱟ ᱫᱚᱥᱟ ᱨᱮᱠᱚ ᱛᱟᱦᱮᱸ ᱠᱟᱱᱟ, ᱚᱱᱟ ᱢᱩᱥᱠᱤᱞᱟᱜ ᱨᱮ ᱯᱟᱲᱟᱣ ᱠᱟᱱ ᱛᱟᱦᱮᱱᱟ᱾ ᱛᱚᱵᱮ ᱜᱩᱞᱢᱟᱞ ᱚᱱᱟ ᱡᱟᱦᱟᱡᱽ ᱨᱮ ᱵᱟᱹᱲᱛᱤ ᱤᱫᱤᱭᱮᱱᱟ, ᱟᱹᱰᱤ ᱦᱚᱲ ᱠᱚ ᱡᱟᱨᱣᱟᱭᱮᱱᱟ, ᱟᱹᱰᱤ ᱦᱟᱦᱟᱲᱟ ᱠᱚ ᱵᱩᱡᱷᱟᱹᱣ ᱠᱮᱫᱟ ᱡᱮ ᱩᱱᱤ ᱫᱚ ᱯᱮ ᱴᱤᱠᱤᱴ ᱛᱮ ᱡᱟᱦᱟᱡᱽ ᱨᱮ ᱫᱮᱡ ᱟᱠᱟᱱᱟ᱾ ᱟᱨ ᱚᱱᱟ ᱫᱚ ᱩᱱᱤ ᱫᱚ ᱢᱟᱱᱮ ᱫᱟᱜ ᱨᱮᱠᱚ ᱪᱟᱰᱚᱭᱮᱭᱟ, ᱮᱱᱛᱮ ᱧᱩᱨᱦᱟᱹᱭᱮᱭᱟ ᱠᱚ ᱡᱟᱞᱟᱯᱩᱨᱤ ᱨᱮ᱾ ᱩᱱ ᱢᱟᱨᱟᱝ ᱟᱜ ᱫᱚᱥᱟ ᱨᱮ ᱯᱟᱲᱟᱣ ᱞᱮᱱᱟ᱾ ᱟᱫᱚ ᱵᱟᱹᱲᱛᱤ ᱤᱫᱤᱭᱮᱱ ᱠᱷᱟᱱ ᱦᱚᱲ ᱠᱚ, ᱟᱹᱰᱤ ᱟᱭᱢᱟ ᱦᱚᱲ ᱠᱚ ᱵᱟᱲᱟᱭ ᱠᱮᱫ ᱠᱷᱟᱱ ᱡᱟᱦᱟᱡᱽ ᱨᱮᱱ, ᱛᱚᱵᱮ ᱵᱟᱠᱚ ᱪᱟᱰᱚ ᱫᱟᱲᱮᱭᱟᱫᱮᱭᱟ᱾ ᱟᱨ ᱢᱩᱪᱟᱹᱫ ᱨᱮᱫᱚ ᱠᱮᱯᱴᱮᱱ ᱥᱟᱦᱮᱵᱽ ᱴᱷᱮᱱ ᱠᱟᱛᱷᱟ ᱥᱮᱴᱮᱨ ᱮᱱᱟ᱾ ᱟᱫᱚ ᱠᱮᱯᱴᱮᱱ ᱠᱚ ᱦᱚᱦᱚ ᱟᱹᱜᱩ ᱠᱮᱫᱮᱭᱟ ᱟᱨ ᱠᱮᱨᱟᱯ ᱥᱟᱦᱮᱵᱽ ᱠᱚ ᱥᱩᱯᱨᱩᱫ ᱟᱫᱮᱭᱟ ᱱᱩᱭ᱾ ᱟᱫᱚ ᱩᱱᱤ ᱵᱟᱹᱯᱩᱲᱤᱡ ᱠᱮᱨᱟᱯ ᱮ ᱠᱩᱞᱤ ᱠᱮᱫᱮᱭᱟ᱾ ᱟᱫᱚᱭ ᱢᱮᱛᱟᱭ ᱠᱟᱱᱟ, "ᱪᱮᱫ ᱵᱟᱢ ᱵᱟᱰᱟᱭᱟ? ᱡᱟᱦᱟᱡᱽ ᱨᱮ ᱫᱮᱡᱚᱜ ᱦᱩᱭᱩᱜ ᱠᱷᱟᱱ ᱴᱤᱠᱤᱴ ᱞᱟᱜᱟᱜ?" ᱟᱫᱚ ᱩᱱᱤ ᱠᱮᱨᱟᱯ ᱠᱚᱲᱟ ᱫᱚ ᱟᱹᱰᱤ ᱟᱸᱴ ᱦᱟᱛ ᱡᱳᱲ ᱠᱟᱛᱮ ᱮ ᱱᱮᱦᱚᱨ ᱟᱫᱮᱭᱟ, "ᱟᱹᱰᱤ ᱟᱸᱴ ᱪᱟᱞᱟᱜ ᱥᱟᱱᱟᱭᱤᱫᱤᱧᱟ, ᱫᱟᱭᱟ ᱠᱟᱛᱮ ᱵᱷᱟᱨᱚᱛ ᱫᱤᱥᱚᱢ ᱤᱫᱤ ᱥᱮᱴᱮᱨ ᱠᱟᱹᱧ ᱢᱮ, ᱵᱟᱹᱱᱩᱜ ᱛᱤᱧᱟ ᱪᱮᱫ ᱦᱚᱸ, ᱡᱟᱦᱟᱱᱟᱜ ᱠᱟᱹᱢᱤ ᱠᱚ ᱵᱟᱲᱮ ᱤᱢᱟᱹᱧ ᱢᱮ ᱡᱟᱦᱟᱡᱽ ᱨᱮ, ᱚᱱᱟ ᱠᱚᱧ ᱠᱟᱹᱢᱤᱭᱟ, ᱮᱱᱨᱮᱦᱚᱸ ᱫᱟᱭᱟ ᱠᱟᱛᱮ ᱤᱫᱤ ᱥᱮᱴᱮᱨ ᱠᱟᱹᱧ ᱢᱮ᱾" ᱟᱫᱚ ᱩᱱᱤᱭᱟᱜ ᱚᱱᱟ ᱠᱟᱠᱩᱛᱤ ᱢᱮᱱᱚᱛᱤ ᱦᱟᱛ ᱡᱳᱨ ᱠᱟᱛᱮ ᱚᱱᱟᱭ ᱵᱟᱛᱟᱣ ᱠᱮᱫ ᱛᱟᱭᱟ ᱠᱮᱯᱴᱮᱱ ᱥᱟᱦᱮᱵᱽ᱾ ᱟᱫᱚ ᱩᱱᱤ ᱦᱩᱫᱤᱥ ᱠᱮᱫᱟ, ᱪᱮᱫ ᱠᱟᱹᱢᱤᱧ ᱮᱢᱟᱢᱟ, ᱡᱚᱛᱚ ᱠᱟᱹᱢᱤ ᱨᱮ ᱵᱩᱠ ᱜᱮᱭᱟ, ᱮᱥᱮᱫ ᱜᱮᱭᱟ᱾ ᱟᱫᱚ ᱩᱱᱤ ᱢᱮᱛᱟᱫᱮ ᱛᱟᱦᱮᱱᱟ, ᱢᱟ ᱚᱱᱟ ᱡᱟᱦᱟᱡᱽ ᱨᱮᱭᱟᱜ ᱵᱟᱨᱟᱱᱰᱟ ᱠᱚ ᱡᱚᱜ ᱵᱟᱲᱟᱭ ᱢᱮ᱾ ᱟᱫᱚ ᱚᱱᱮ ᱡᱟᱦᱟᱡᱽ ᱨᱮᱭᱟᱜ ᱵᱟᱨᱟᱱᱰᱟ ᱠᱚᱭ ᱡᱚᱜ ᱵᱟᱲᱟᱭᱮᱫ ᱠᱟᱱ ᱛᱟᱦᱮᱱᱟ᱾ ᱟᱫᱚ ᱟᱹᱭᱩᱵ ᱫᱚ ᱜᱤᱛᱤᱡ ᱞᱟᱹᱜᱤᱫ ᱵᱷᱤᱛᱨᱤ ᱛᱮᱭ ᱵᱚᱞᱚᱜ ᱠᱟᱱ ᱛᱟᱦᱮᱱᱟ, ᱵᱷᱤᱛᱟᱹᱨ ᱛᱮ, ᱨᱩᱢ ᱛᱮ᱾ ᱨᱩᱢ ᱛᱮ ᱵᱚᱞᱚᱜ ᱡᱚᱠᱷᱚᱱ ᱠᱚ ᱞᱟᱜᱟ ᱩᱰᱩᱠ ᱫᱮ ᱠᱟᱱ ᱛᱟᱦᱮᱱᱟ, ᱮᱱᱛᱮ ᱩᱱᱤ ᱫᱚ ᱴᱤᱠᱤᱴ ᱵᱟᱝ ᱛᱟᱦᱮᱸ ᱠᱟᱱ ᱛᱟᱭᱟ᱾ ᱦᱮᱭ, ᱩᱰᱩᱠᱚᱜ ᱢᱮ ᱵᱟᱨᱦᱮ᱾ ᱛᱚᱵᱮ ᱩᱱᱤ ᱫᱚ ᱧᱤᱫᱟᱹ ᱚᱱᱟ ᱵᱟᱨᱟᱱᱰᱟ ᱨᱮᱭ ᱜᱤᱛᱤᱡ ᱠᱟᱱ ᱛᱟᱦᱮᱱᱟ᱾ ᱟᱫᱚ ᱵᱟᱰᱟᱭ ᱵᱚ ᱡᱟᱞᱟᱯᱩᱨᱤ ᱫᱟᱜ ᱫᱚ ᱛᱤᱱᱟᱹᱜ ᱨᱮᱭᱟᱲᱟ᱾ ᱟᱫᱚ ᱛᱤᱱᱟᱹᱜ ᱨᱮᱭᱟᱲ ᱠᱚᱥᱴᱚ ᱨᱟᱵᱟᱝ ᱥᱟᱦᱟᱣ ᱠᱟᱛᱮ ᱱᱚᱣᱟ ᱟᱵᱚ ᱵᱷᱟᱨᱚᱛ ᱫᱤᱥᱚᱢ ᱛᱮ ᱦᱮᱡ ᱮᱱᱟ᱾ ᱟᱨ ᱯᱟᱹᱦᱤᱞ ᱮ ᱦᱮᱡ ᱥᱮᱴᱮᱨ ᱮᱱᱟ ᱠᱳᱞᱠᱟᱛᱟ ᱨᱮ ᱢᱤᱫ ᱵᱟᱝᱜᱟᱞᱤ ᱯᱚᱨᱤᱵᱟᱨ ᱨᱮ, ᱵᱟᱝᱜᱟᱞᱤ ᱦᱚᱲ ᱴᱷᱮᱱ᱾ ᱟᱨ ᱩᱱᱠᱩ ᱵᱟᱝᱜᱟᱞᱤ ᱩᱱᱤ ᱠᱚ ᱟᱛᱟᱝ ᱠᱮᱫᱮᱭᱟ᱾ ᱟᱨ ᱚᱸᱰᱮ ᱠᱷᱚᱱ ᱛᱟᱦᱮᱱ ᱛᱩᱞᱩᱡ ᱜᱮ ᱱᱚᱛᱮ ᱵᱟᱹᱭ ᱵᱟᱹᱭ ᱛᱮ ᱵᱚᱞᱚ ᱦᱮᱡ ᱮᱱᱟ ᱨᱟᱸᱪᱤ ᱥᱮᱫ᱾ ᱚᱱᱟ ᱠᱚᱨᱮ ᱛᱟᱦᱮᱱ ᱛᱟᱦᱮᱱ ᱛᱮ ᱟᱹᱥᱩᱨ ᱢᱩᱸᱰᱩᱨ, ᱟᱹᱥᱩᱨ ᱢᱩᱸᱰᱩᱨ, ᱫᱟᱬᱟ ᱫᱟᱬᱟ ᱛᱮ, ᱫᱟᱬᱟ ᱫᱟᱬᱟ ᱛᱮ, ᱯᱟᱹᱦᱤᱞ ᱫᱚ ᱜᱚᱥᱱᱮᱨ ᱛᱷᱤᱭᱳᱞᱚᱡᱤᱠᱮᱞ, ᱜᱚᱥᱱᱮᱨ ᱢᱤᱥᱚᱱ ᱨᱮ ᱠᱟᱹᱢᱤ ᱠᱟᱱ ᱛᱟᱦᱮᱱᱟ ᱨᱟᱸᱪᱤ ᱨᱮ᱾ ᱛᱚᱵᱮ ᱚᱸᱰᱮ ᱠᱷᱚᱱ ᱛᱷᱚᱲᱟ ᱫᱤᱱ ᱛᱟᱭᱱᱚᱢ ᱫᱟᱬᱟ ᱫᱟᱬᱟ ᱛᱮ, ᱫᱟᱬᱟ ᱫᱟᱬᱟ ᱛᱮ ᱚᱸᱰᱮ ᱦᱚᱸ ᱢᱚᱡᱽ ᱵᱟᱭ ᱵᱩᱡᱷᱟᱹᱣ ᱞᱮᱫᱟ᱾ ᱛᱚᱵᱮ ᱦᱮᱡ ᱦᱮᱡ ᱛᱮ, ᱦᱮᱡ ᱦᱮᱡ ᱛᱮ ᱱᱚᱣᱟ ᱵᱮᱱᱟᱜᱟᱹᱰᱤ ᱚᱠᱟᱴᱟᱜ ᱵᱚᱱ ᱢᱮᱛᱟᱜ ᱠᱟᱱ ᱡᱷᱟᱲᱠᱷᱚᱸᱰ ᱨᱮᱭᱟᱜ, ᱡᱷᱟᱲᱠᱷᱚᱸᱰ ᱫᱤᱥᱚᱢ ᱨᱮ ᱢᱮᱱᱟᱜ ᱵᱮᱱᱟᱜᱟᱹᱰᱤᱭᱟᱹ, ᱚᱸᱰᱮᱭ ᱛᱤᱭᱟᱹᱜ ᱮᱫ ᱠᱟᱱᱟ᱾ ᱟᱫᱚ ᱚᱸᱰᱮ ᱦᱮᱡ ᱠᱟᱛᱮ ᱦᱚᱲ ᱴᱚᱞᱟ ᱨᱮᱦᱚᱸ ᱵᱟᱝ, ᱵᱟᱠᱚ ᱛᱟᱦᱮᱸ ᱦᱚᱪᱚᱣᱟᱭ ᱠᱟᱱᱟ᱾ ᱟᱨ ᱠᱮᱨᱟᱯ ᱥᱟᱦᱮᱵᱽ ᱫᱚ ᱫᱤᱥᱟᱹ ᱠᱟᱜ ᱵᱚ, 1863 ᱥᱟᱞ ᱨᱮ ᱦᱮᱡ ᱞᱮᱱᱟ ᱵᱷᱟᱨᱚᱛ ᱫᱤᱥᱚᱢ ᱛᱮ᱾ 1863 ᱥᱟᱞ ᱨᱮ᱾ ᱟᱨ ᱯᱟᱯᱟ ᱥᱟᱦᱮᱵᱽ ᱫᱚ ᱦᱮᱡ ᱞᱮᱱᱟ 1865 ᱥᱟᱞ ᱨᱮ᱾ ᱛᱚᱵᱮ ᱠᱮᱨᱟᱯ ᱥᱟᱦᱮᱵᱽ ᱚᱸᱰᱮ ᱫᱟᱨᱮ ᱰᱟᱹᱨ ᱠᱚ ᱢᱟᱜ ᱧᱩᱨᱦᱟᱹ ᱠᱟᱛᱮ ᱠᱚᱢᱵᱟᱹᱭ ᱵᱮᱱᱟᱣ ᱠᱮᱫᱟ᱾ ᱟᱨ ᱥᱩᱠᱨᱤ ᱞᱮᱠᱟᱭ ᱜᱤᱛᱤᱡᱚᱜ ᱠᱟᱱ ᱛᱟᱦᱮᱱᱟ᱾ ᱩᱯᱟᱹᱭ ᱪᱮᱫ ᱢᱮᱱᱟᱜᱼᱟ? ᱦᱚᱲ ᱢᱟ ᱠᱚ ᱵᱟᱠᱚ ᱛᱟᱦᱮᱸ ᱦᱚᱪᱚᱣᱟᱭ ᱠᱟᱱ ᱛᱟᱦᱮᱱᱟ, ᱚᱱᱛᱮ ᱵᱟᱨᱦᱮ ᱨᱮ ᱛᱟᱦᱮᱱ ᱠᱟᱱ ᱛᱟᱦᱮᱱᱟ ᱟᱡ ᱢᱚᱛᱚ᱾ ᱛᱷᱚᱲᱟ ᱫᱤᱱ ᱛᱟᱭᱱᱚᱢ ᱠᱷᱟᱱ ᱜᱮ ᱯᱟᱯᱟ ᱥᱟᱦᱮᱵᱽ ᱛᱟᱠᱚ ᱠᱚ ᱦᱮᱡ ᱮᱱᱟ᱾ ᱟᱫᱚ ᱚᱸᱰᱮ ᱠᱚ ᱧᱟᱯᱟᱢᱮᱱ ᱨᱮ, ᱟᱫᱚᱭ ᱠᱩᱞᱤ ᱵᱟᱲᱟ ᱠᱮᱫ ᱠᱚᱣᱟ, "ᱫᱩᱨᱮ, ᱟᱯᱮ ᱦᱚᱸ ᱱᱚᱛᱮ?" ᱟᱨ ᱚᱱᱟ ᱫᱚ ᱱᱚᱣᱟ ᱜᱮ ᱵᱚᱱᱫᱳᱵᱚᱥᱛ ᱦᱩᱭᱱᱟ, ᱚᱱᱟ ᱡᱟᱨᱢᱟᱱ ᱫᱤᱥᱚᱢ ᱨᱮ ᱢᱤᱫᱴᱮᱡ ᱞᱟᱹᱲᱦᱟᱹᱭ ᱦᱩᱭ ᱞᱮᱱᱟ᱾ ᱟᱨ ᱚᱸᱰᱮ ᱩᱱᱠᱩ ᱰᱮᱱᱤᱥ ᱠᱚ, ᱢᱮᱛᱟᱜ ᱢᱮ, ᱰᱮᱱᱢᱟᱨᱠ ᱫᱤᱥᱚᱢ ᱨᱮᱱ ᱦᱚᱲ ᱠᱚ ᱞᱟᱜᱟ ᱠᱮᱫ ᱠᱚᱣᱟ᱾ ᱟᱨ ᱯᱟᱯᱟ ᱥᱟᱦᱮᱵᱽ ᱦᱚᱸ ᱰᱮᱱᱢᱟᱨᱠ ᱫᱤᱥᱚᱢ ᱨᱮᱱᱮ ᱛᱟᱦᱮᱸ ᱠᱟᱱ ᱤᱭᱟᱹᱛᱮ, ᱩᱱᱤ ᱥᱟᱦᱮᱵᱽ ᱦᱚᱸ ᱚᱸᱰᱮ ᱠᱷᱚᱱᱮ ᱞᱟᱜᱟ ᱦᱚᱪᱚᱭᱮᱱᱟ᱾ ᱟᱨ ᱟᱭᱟᱜ ᱫᱤᱥᱚᱢ ᱛᱮ ᱨᱩᱣᱟᱹᱲᱚᱜ ᱵᱟᱝ ᱠᱟᱛᱮ, ᱠᱮᱨᱟᱯ ᱥᱟᱦᱮᱵᱽ ᱦᱚᱸ ᱩᱭᱦᱟᱹᱨ ᱠᱮᱫᱮᱭᱟ ᱡᱮ ᱵᱷᱟᱨᱚᱛ ᱫᱤᱥᱚᱢᱮ ᱥᱮᱱ ᱟᱠᱟᱱ, ᱦᱟᱯᱮ ᱜᱮ ᱩᱱᱤ ᱴᱷᱮᱱ ᱤᱧ ᱥᱮᱱ ᱞᱮᱱ ᱜᱮ᱾ ᱟᱫᱚ ᱟᱡ ᱨᱮᱱ ᱯᱚᱨᱤᱵᱟᱨᱟᱱ ᱛᱮ ᱵᱷᱟᱨᱚᱛ ᱫᱤᱥᱚᱢ ᱛᱮ ᱦᱮᱡ ᱮᱱᱟ᱾ ᱟᱨ ᱥᱟᱹᱨᱤᱜᱮ ᱠᱮᱨᱟᱯ ᱥᱟᱦᱮᱵᱽ ᱮ ᱧᱟᱯᱟᱢ ᱠᱮᱫᱮᱭᱟ᱾ ᱟᱨ ᱠᱮᱨᱟᱯ ᱥᱟᱦᱮᱵᱽ ᱦᱚᱸ ᱟᱹᱰᱤ ᱠᱩᱥᱤ ᱠᱟᱛᱮ ᱯᱟᱯᱟ ᱥᱟᱦᱮᱵᱽ ᱛᱟᱠᱚᱭ ᱟᱛᱟᱝ ᱠᱮᱫ ᱠᱚᱣᱟ ᱟᱨ ᱮ ᱢᱮᱛᱟᱜ ᱠᱚᱣᱟ, "ᱫᱮᱞᱟ, ᱤᱧ ᱠᱩᱢᱵᱟᱹᱧ ᱵᱮᱱᱟᱣ ᱠᱟᱜᱼᱟ ᱟᱨ ᱵᱚ ᱵᱮᱱᱟᱣ ᱡᱩᱴᱤᱡᱟ᱾" ᱟᱫᱚ ᱚᱸᱰᱮ ᱦᱮᱡ ᱠᱟᱛᱮ ᱠᱩᱢᱵᱟᱹ ᱠᱚ ᱵᱮᱱᱟᱣ ᱠᱮᱫᱟ ᱫᱟᱨᱮ ᱰᱟᱹᱨ ᱨᱮᱭᱟᱜ, ᱟᱨ ᱚᱸᱰᱮ ᱠᱚ ᱛᱟᱦᱮᱱᱚᱜ ᱠᱟᱱ ᱛᱟᱦᱮᱱᱟ᱾ ᱟᱨ ᱚᱸᱰᱮ ᱠᱷᱚᱱ ᱜᱮ ᱛᱟᱦᱮᱸ ᱛᱟᱦᱮᱸ ᱛᱮ ᱟᱨᱦᱚᱸ ᱢᱤᱫ ᱥᱟᱦᱮᱵᱽ ᱠᱚ ᱧᱟᱢ ᱠᱮᱫᱮᱭᱟ᱾ ᱩᱱᱤ ᱧᱩᱛᱩᱢ ᱫᱚ ᱡᱚᱱᱥᱚᱱ ᱥᱟᱦᱮᱵᱽ᱾ ᱟᱫᱚ ᱠᱷᱩᱵ ᱠᱚ ᱜᱟᱛᱮᱭᱮᱱᱟ, ᱩᱱᱤ ᱫᱚ ᱥᱤᱯᱟᱹᱦᱤ ᱛᱟᱦᱮᱸ ᱠᱟᱱᱟ᱾ ᱠᱷᱩᱵ ᱠᱚ ᱦᱮᱲᱟ ᱜᱮᱥᱟᱭᱮᱱᱟ᱾ ᱟᱨ ᱚᱸᱰᱮ ᱠᱤᱱ ᱧᱮᱞ ᱠᱮᱫ ᱠᱚᱣᱟ ᱵᱟᱹᱯᱩᱲᱤ ᱥᱟᱱᱛᱟᱞ ᱠᱚ, ᱡᱚᱛᱚ ᱡᱚᱛᱚ ᱛᱮᱠᱚ ᱞᱟᱸᱜᱟ ᱦᱮᱡ ᱟᱠᱟᱱ ᱛᱟᱦᱮᱸᱱ᱾ ᱮᱱᱛᱮᱫ ᱥᱤᱫᱩ ᱠᱟᱹᱱᱦᱩ ᱦᱩᱞ ᱦᱩᱭ ᱱᱤᱵᱷᱟᱹᱣ ᱠᱟᱱ ᱛᱟᱦᱮᱱᱟ᱾ 1855 ᱨᱮ ᱥᱤᱫᱩ ᱠᱟᱹᱱᱦᱩ ᱦᱩᱞ ᱦᱩᱭ ᱞᱮᱱᱟ᱾ ᱚᱱᱟ ᱨᱟᱭᱚᱴ ᱨᱮ ᱟᱹᱰᱤ ᱜᱟᱱ ᱦᱚᱲ ᱠᱚ ᱛᱤᱨᱮᱴ ᱵᱟᱨᱮᱫ ᱟᱠᱟᱱ ᱛᱟᱦᱮᱱᱟ, ᱡᱷᱤᱸᱜᱟᱹ ᱡᱷᱚᱞ ᱟᱠᱟᱱ ᱛᱟᱦᱮᱱ ᱠᱚ᱾ ᱟᱨ ᱩᱱᱠᱩ ᱧᱮᱞᱛᱮ ᱢᱟᱭᱟ ᱦᱮᱡ ᱟᱫ ᱠᱤᱱᱟ᱾ ᱚᱠᱚᱭᱟᱜ ᱡᱚᱢᱤ ᱡᱟᱭᱜᱟ ᱵᱟᱹᱱᱩᱜ, ᱚᱠᱚᱭᱟᱜ ᱪᱮᱫ ᱵᱟᱹᱱᱩᱜ, ᱚᱱᱠᱟ ᱟᱹᱰᱤ ᱢᱩᱥᱠᱤᱞ ᱫᱚᱥᱟ ᱨᱮᱠᱚ ᱛᱟᱦᱮᱸ ᱠᱟᱱᱟ᱾ ᱡᱚᱢ ᱵᱟᱹᱱᱩᱜ, ᱪᱮᱫ ᱵᱟᱹᱱᱩᱜ, ᱦᱚᱨᱚᱜ ᱵᱟᱸᱫᱮᱭᱟᱜ ᱵᱟᱹᱱᱩᱜ, ᱚᱱᱠᱟᱱ ᱫᱚᱥᱟ ᱨᱮᱠᱚ ᱛᱟᱦᱮᱸ ᱠᱟᱱᱟ᱾ ᱚᱱᱟ ᱧᱮᱞᱛᱮ ᱢᱟᱭᱟ ᱦᱮᱡ ᱟᱫ ᱠᱤᱱᱟ᱾ ᱮᱱ ᱜᱮ ᱨᱮᱦᱚᱸ ᱩᱱᱠᱤᱱ ᱫᱚ ᱦᱚᱲ ᱠᱚᱴᱷᱮᱡ ᱜᱟᱛᱮᱜ ᱠᱷᱩᱵ ᱠᱤᱱ ᱢᱮᱱ ᱡᱚᱝ ᱠᱟᱱ ᱛᱟᱦᱮᱱᱟ᱾ ᱟᱨ ᱦᱚᱲ ᱫᱚᱠᱚ ᱢᱮᱱᱮᱫ ᱠᱟᱱ ᱛᱟᱦᱮᱱᱟ, ᱩᱱᱠᱤᱱ ᱯᱟᱺᱰᱩᱣᱟᱹ ᱠᱟᱰᱟ ᱞᱟᱜᱟ ᱠᱤᱱ ᱯᱮ, ᱱᱚᱛᱮ ᱟᱞᱚᱯᱮ ᱦᱮᱡ ᱦᱚᱪᱚ ᱠᱤᱱᱟ᱾ ᱯᱟᱺᱰᱩᱣᱟᱹ ᱠᱟᱰᱟ ᱠᱚ ᱢᱮᱛᱟ ᱠᱤᱱ ᱛᱟᱦᱮᱱᱟ᱾ ᱟᱵᱚᱨᱮᱱ ᱦᱚᱲ ᱠᱚ ᱩᱱᱠᱤᱱ ᱫᱚ ᱯᱟᱺᱰᱩᱣᱟᱹ ᱠᱟᱰᱟ ᱠᱚ ᱢᱮᱛᱟ ᱠᱤᱱ ᱠᱟᱱ ᱛᱟᱦᱮᱱᱟ ᱡᱮ ᱱᱚᱛᱮ ᱟᱞᱚᱯᱮ ᱦᱮᱡ ᱦᱚᱪᱚ ᱠᱤᱱᱟ᱾ ᱛᱚᱵᱮ ᱵᱟᱠᱚ ᱵᱚᱞᱚ ᱦᱚᱪᱚ ᱠᱤᱱᱟ, ᱟᱨ ᱩᱱᱠᱤᱱ ᱟᱹᱰᱤ ᱟᱸᱴ ᱜᱟᱛᱮᱜ ᱥᱟᱱᱟ ᱠᱤᱱᱟ᱾ ᱛᱚᱵᱮ ᱢᱩᱪᱟᱹᱫ ᱨᱮᱫᱚ ᱠᱮᱨᱟᱯ ᱥᱟᱦᱮᱵᱽ ᱜᱟᱛᱮᱜ ᱮᱦᱚᱵ ᱠᱮᱫᱟ᱾ ᱪᱮᱫ ᱞᱮᱠᱟᱭ ᱜᱟᱛᱮᱜᱼᱟ? ᱦᱚᱲ ᱢᱟ ᱟᱹᱰᱤ ᱟᱸᱴ ᱠᱚ ᱮᱱᱮᱡ ᱥᱮᱨᱮᱧᱟ, ᱥᱮᱸᱫᱽᱨᱟ ᱠᱟᱨᱠᱟ ᱠᱚ ᱪᱟᱞᱟᱜᱼᱟ, ᱟᱡ ᱦᱚᱸ ᱥᱮᱸᱫᱽᱨᱟ ᱠᱟᱨᱠᱟᱭ ᱪᱟᱞᱟᱜ ᱠᱟᱱ ᱛᱟᱦᱮᱱᱟ᱾ ᱟᱨ ᱚᱱᱟ ᱧᱮᱞ ᱧᱮᱞᱛᱮ ᱡᱚᱱᱥᱚᱱ ᱥᱟᱦᱮᱵᱽ ᱦᱚᱸᱭ ᱥᱚᱸᱜᱮᱭᱮᱱᱟ᱾ ᱠᱮᱨᱟᱯ ᱥᱟᱦᱮᱵᱽ ᱟᱨ ᱡᱚᱱᱥᱚᱱ ᱥᱟᱦᱮᱵᱽ ᱫᱚ ᱥᱮᱸᱫᱽᱨᱟ ᱠᱤᱱ ᱪᱟᱞᱟᱜ ᱠᱟᱱ ᱛᱟᱦᱮᱱᱟ ᱦᱚᱲ ᱥᱚᱸᱜᱮ, ᱟᱨ ᱚᱸᱰᱮ ᱠᱚ ᱰᱮᱨᱟ ᱠᱚᱜᱼᱟ᱾ ᱟᱨ ᱛᱷᱟᱭᱚ ᱥᱟᱲᱟᱯ ᱠᱤᱱ ᱟᱨ ᱠᱤᱱ ᱥᱮᱨᱮᱧᱮᱫ ᱠᱟᱱ ᱛᱟᱦᱮᱱᱟ᱾ ᱟᱨ ᱚᱱᱠᱟᱛᱮ ᱤᱥᱚᱨᱟᱜ ᱠᱟᱛᱷᱟ ᱠᱚ ᱵᱟᱹᱭ ᱵᱟᱹᱭᱛᱮ ᱩᱱᱠᱩᱣᱟᱜ ᱢᱚᱱ ᱠᱚᱨᱮ ᱠᱤᱱ ᱟᱫᱮᱨᱮᱫ ᱠᱟᱱ ᱛᱟᱦᱮᱱᱟ, ᱞᱟᱹᱭ ᱟᱠᱚ ᱠᱟᱱ ᱛᱟᱦᱮᱱᱟ᱾ ᱟᱨ ᱚᱱᱠᱟᱛᱮ ᱟᱹᱰᱤ ᱟᱸᱴ ᱠᱚ ᱦᱮᱲᱟ ᱜᱮᱥᱟᱭᱮᱱᱟ᱾ ᱟᱨ ᱠᱮᱨᱟᱯ ᱥᱟᱦᱮᱵᱽ ᱫᱚ ᱱᱩᱱᱟᱹᱜ ᱜᱟᱹᱠᱷᱩᱲ ᱦᱚᱲᱮ ᱛᱟᱦᱮᱸ ᱠᱟᱱᱟ, ᱩᱱᱠᱩᱣᱟᱜ ᱵᱷᱟᱥᱟ ᱠᱚᱭ ᱵᱟᱭ ᱵᱟᱲᱟᱭ ᱠᱟᱱ ᱛᱟᱦᱮᱱᱟ, ᱢᱚᱛᱞᱚᱵ ᱦᱚᱲ ᱵᱷᱟᱥᱟ ᱵᱟᱭ ᱵᱟᱲᱟᱭ ᱠᱟᱱ ᱛᱟᱦᱮᱱᱟ᱾ ᱟᱨ ᱟᱹᱰᱤ ᱟᱸᱴᱮ ᱟᱸᱡᱚᱢᱮᱫ ᱠᱟᱱ ᱛᱟᱦᱮᱱᱟ, ᱟᱨ ᱚᱠᱚᱭ ᱟᱸᱡᱚᱢᱮᱫ ᱠᱟᱱ ᱛᱟᱦᱮᱱ ᱚᱱᱟᱭ ᱱᱳᱴᱮᱫ ᱠᱟᱱ ᱛᱟᱦᱮᱱᱟ᱾ ᱟᱨ ᱵᱟᱨ ᱵᱟᱨ ᱮ ᱠᱩᱞᱤᱭᱮᱫ ᱠᱚ ᱠᱟᱱ ᱛᱟᱦᱮᱱᱟ, ᱵᱚᱞᱮ,